ᱡᱚᱦᱟᱨ, ᱤᱯᱤᱞ ᱤᱭᱩᱴᱤᱭᱩᱵ ᱧᱮᱧᱮᱞᱤᱭᱟᱹ ᱥᱟᱱᱟᱢ ᱠᱚᱜᱮ ᱥᱟᱹᱜᱩᱱ ᱫᱟᱨᱟᱢ᱾ ᱛᱤᱦᱤᱧ ᱫᱚ ᱴᱤᱰᱤᱯᱤ ᱠᱚᱞᱮᱡᱽ ᱨᱮᱵᱚᱱ ᱥᱮᱴᱮᱨ ᱞᱮᱱᱟ ᱵᱚᱱ᱾ ᱴᱤᱰᱤᱯᱤ ᱠᱚᱞᱮᱡᱽ ᱨᱮ ᱥᱮᱴᱮᱨ ᱠᱟᱛᱮ ᱵᱚᱱ ᱧᱮᱞ ᱠᱮᱫᱟ ᱵᱚᱱ ᱡᱟᱦᱟᱸ ᱥᱟᱱᱛᱟᱲᱤ ᱛᱮ ᱯᱟᱲᱦᱟᱜ ᱨᱮᱭᱟᱝ ᱢᱤᱫᱴᱮᱡ ᱦᱚᱠ ᱟᱹᱭᱫᱟᱹᱨᱤ ᱨᱮᱭᱟᱝ ᱠᱟᱛᱷᱟ ᱛᱟᱦᱮᱸ ᱠᱟᱱᱟ, ᱥᱮ ᱯᱚᱴᱷᱚᱱ ᱯᱟᱴᱷᱚᱱ ᱪᱟᱹᱞᱩ ᱨᱮᱭᱟᱝ ᱵᱮᱵᱚᱥᱛᱷᱟ ᱨᱮᱭᱟᱝ ᱠᱟᱛᱷᱟ ᱛᱟᱦᱮᱸ ᱠᱟᱱᱟ᱾ ᱱᱚᱣᱟ ᱵᱮᱵᱚᱥᱛᱷᱟ ᱟᱹᱰᱤ ᱫᱤᱱ ᱠᱷᱚᱱᱟᱜ ᱜᱮ ᱵᱤᱜᱚᱛᱚ 2 ᱵᱚᱪᱷᱚᱨ ᱫᱷᱚᱨᱮ ᱱᱚᱰᱮ ᱯᱚᱴᱷᱚᱱ ᱯᱟᱴᱷᱚᱱ ᱮᱛᱚᱦᱚᱵ ᱠᱟᱛᱮ ᱦᱚᱸ ᱵᱚᱱᱫᱚ ᱟᱠᱟᱱᱟ᱾ ᱱᱮᱥ ᱦᱚᱸ 2024 ᱥᱤᱠᱠᱷᱟ ᱵᱚᱨᱥᱚ ᱨᱮ ᱥᱱᱟᱛᱚᱠ ᱥᱛᱚᱨ ᱨᱮ ᱡᱟᱦᱟᱸ ᱫᱚ ᱥᱟᱱᱛᱟᱲᱤ ᱛᱮ ᱯᱚᱴᱷᱚᱱ ᱯᱟᱴᱷᱚᱱ ᱪᱟᱹᱞᱩ ᱨᱮᱭᱟᱝ ᱠᱟᱛᱷᱟ ᱛᱟᱦᱮᱸ ᱠᱟᱱᱟ, ᱚᱱᱟ ᱞᱟᱹᱜᱤᱫ ᱛᱮ ᱨᱤᱠᱨᱩᱴᱢᱮᱱᱴ ᱠᱚᱦᱚᱸ ᱦᱩᱭ ᱞᱮᱱᱟ᱾ ᱨᱤᱠᱨᱩᱴᱢᱮᱱᱴ ᱠᱚ ᱦᱩᱭ ᱯᱚᱨᱮ ᱢᱤᱫᱴᱮᱡ ᱚᱠᱟ ᱞᱮᱠᱟ ᱪᱚᱝ ᱮᱴᱠᱮᱴᱚᱬᱮ ᱦᱩᱭᱱᱟ, ᱚᱱᱟ ᱯᱚᱴᱷᱚᱱ ᱯᱟᱴᱷᱚᱱ ᱠᱚ ᱵᱚᱱᱫᱚ ᱦᱩᱭ ᱠᱟᱱᱟ᱾ ᱩᱱᱠᱩ ᱠᱚᱦᱚᱸ ᱪᱟᱹᱠᱨᱤ ᱠᱚᱠᱚ ᱧᱟᱢ ᱟᱠᱟᱫᱟ ᱥᱮ ᱵᱟᱝ, ᱱᱤᱛᱚᱜ ᱫᱷᱟᱹᱵᱤᱡ ᱦᱚᱸ ᱚᱱᱟ ᱵᱟᱲᱟᱭ ᱵᱟᱹᱱᱩᱜᱼᱟ᱾ ᱢᱮᱱᱠᱷᱟᱱ ᱱᱮᱥ ᱠᱷᱚᱡ ᱫᱚ ᱱᱚᱣᱟ ᱡᱟᱦᱟᱸ ᱴᱤᱰᱤᱯᱤ ᱠᱚᱞᱮᱡᱽ ᱢᱮᱱᱟᱜᱼᱟ, ᱴᱤᱰᱤᱯᱤ ᱠᱚᱞᱮᱡᱽ ᱨᱮ ᱥᱟᱱᱛᱟᱲᱤ ᱛᱮᱫᱚ ᱯᱚᱴᱷᱚᱱ ᱯᱟᱴᱷᱚᱱ ᱠᱟᱹᱴᱤᱡ ᱪᱩᱞᱩᱝ ᱛᱷᱩᱠᱩᱢ ᱦᱟᱛᱟᱲ ᱟᱠᱟᱱᱟ᱾ ᱯᱟᱹᱴᱷᱩᱣᱟᱹ ᱠᱚ ᱡᱟᱛᱮ ᱱᱟᱭᱛᱮ ᱱᱟᱯᱟᱭ ᱛᱮᱠᱚ ᱯᱟᱲᱦᱟᱣ ᱫᱟᱲᱮᱭᱟᱜᱼᱟ, ᱚᱱᱟ ᱠᱷᱟᱹᱛᱤᱨ ᱛᱮ ᱫᱤᱥᱚᱢ ᱟᱹᱫᱤᱵᱟᱹᱥᱤ ᱜᱟᱶᱛᱟ ᱯᱷᱟᱭᱤᱴ ᱯᱷᱚᱨ ᱢᱟᱫᱟᱨ ᱴᱟᱝ, ᱢᱟᱱᱮ ᱟᱵᱚᱣᱟᱜ ᱡᱟᱦᱟᱸ ᱟᱭᱳ ᱟᱲᱟᱝ ᱵᱚᱱ ᱢᱮᱛᱟᱜ ᱠᱟᱱᱟ, ᱟᱭᱳ ᱟᱲᱟᱝ ᱛᱮ ᱯᱟᱲᱦᱟᱣ ᱨᱮᱭᱟᱝ ᱥᱩᱵᱤᱫᱷᱟ, ᱥᱩᱡᱳᱜᱽ ᱥᱩᱵᱤᱫᱷᱟ ᱦᱩᱭᱩᱜ ᱢᱟ, ᱚᱱᱟ ᱯᱷᱟᱭᱤᱴ ᱮᱫᱟᱭ᱾ ᱚᱱᱚᱥᱚᱱ ᱨᱮᱭᱟᱝ ᱯᱨᱚᱛᱷᱚᱢ ᱫᱤᱱ ᱠᱟᱱᱟ᱾ ᱚᱱᱚᱥᱚᱱ ᱨᱮᱭᱟᱝ ᱯᱨᱚᱛᱷᱚᱢ ᱫᱤᱱ ᱨᱮᱜᱮ ᱟᱹᱰᱤ ᱫᱩᱠ ᱥᱟᱞᱟᱜ ᱠᱟᱛᱷᱟ ᱞᱟᱹᱭ ᱦᱩᱭᱩᱜ ᱠᱟᱱᱟ ᱡᱮ ᱱᱚᱰᱮ ᱠᱤᱪᱷᱩ ᱜᱷᱚᱴᱚᱱᱟ ᱠᱚ ᱜᱷᱚᱴᱟᱣ ᱨᱮᱭᱟᱝ ᱵᱮᱵᱚᱥᱛᱷᱟ ᱪᱟᱞᱟᱜ ᱠᱟᱱᱟ, ᱚᱱᱟ ᱩᱱᱠᱩᱣᱟᱜ ᱱᱚᱡᱚᱨ ᱨᱮ ᱦᱮᱡ ᱟᱠᱟᱱᱟ᱾ ᱡᱟᱦᱟᱸ ᱞᱮᱠᱟ ᱯᱨᱚᱛᱷᱚᱢ ᱨᱮᱜᱮ ᱟᱵᱚ ᱵᱚᱱ ᱧᱮᱞ ᱟᱠᱟᱫᱟ ᱥᱮ ᱩᱱᱠᱩ ᱴᱷᱮᱱ ᱠᱷᱚᱱᱟᱜ ᱵᱚᱱ ᱵᱟᱲᱟᱭ ᱧᱟᱢ ᱟᱠᱟᱫᱟ ᱡᱮ ᱩᱱᱠᱩ ᱯᱨᱚᱛᱷᱚᱢ ᱨᱮ ᱠᱤᱪᱷᱩ ᱯᱩᱞᱤᱥ ᱚᱯᱷᱤᱥᱟᱨ ᱚᱱᱠᱟ ᱠᱚ ᱦᱮᱡ ᱞᱮᱱᱟ ᱥᱮ ᱢᱤᱫᱴᱮᱡ ᱯᱩᱞᱤᱥ ᱚᱯᱷᱤᱥᱟᱨ ᱩᱱᱠᱩ ᱢᱚᱫᱽᱫᱷᱮ ᱨᱮ ᱛᱟᱦᱮᱸ ᱠᱟᱱᱟ, ᱡᱟᱦᱟᱸᱭ ᱫᱚ ᱟᱨᱢᱥ ᱟᱛᱮᱫ ᱮ ᱛᱟᱦᱮᱸ ᱠᱟᱱᱟ᱾ ᱛᱚ ᱯᱩᱞᱤᱥ ᱚᱯᱷᱤᱥᱟᱨ ᱫᱚ ᱞᱟᱹᱭ ᱫᱚ ᱢᱩᱥᱠᱤᱞ ᱜᱮᱭᱟ, ᱰᱨᱮᱥ ᱵᱟᱝ ᱛᱟᱦᱮᱸ ᱠᱟᱱ ᱛᱟᱭᱟ, ᱟᱨᱢᱥ ᱛᱟᱦᱮᱸ ᱠᱟᱱᱟ᱾ ᱵᱟᱴ ᱱᱚᱰᱮ ᱱᱚᱝᱠᱟ ᱢᱤᱫᱴᱮᱡ ᱞᱟᱦᱟ ᱠᱷᱚᱱᱟᱜ ᱯᱚᱨᱤᱥᱛᱷᱤᱛᱤ ᱢᱮᱱᱟᱜᱼᱟ, ᱟᱨ ᱚᱱᱟ ᱯᱚᱨᱤᱥᱛᱷᱤᱛᱤ ᱛᱮ ᱩᱭᱦᱟᱹᱨ ᱦᱩᱭᱩᱜ ᱠᱟᱱᱟ ᱦᱚᱭᱛᱚ ᱯᱟᱞᱮᱫ ᱫᱚ ᱱᱚᱰᱮ ᱚᱱᱠᱟᱱᱟᱜ ᱠᱳᱱᱳ ᱠᱤᱪᱷᱩ ᱜᱷᱚᱴᱚᱱᱟ ᱦᱚᱸ ᱜᱷᱚᱴᱟᱣ ᱫᱟᱲᱮᱭᱟᱜᱼᱟ, ᱡᱟᱦᱟᱸᱛᱮ ᱟᱵᱚᱣᱟᱜ ᱱᱚᱣᱟ ᱦᱚᱠ ᱟᱹᱭᱫᱟᱹᱨᱤ ᱥᱮ ᱯᱟᱲᱦᱟᱣ ᱨᱮᱭᱟᱝ ᱥᱮ ᱟᱵᱚᱨᱮᱱ ᱜᱤᱫᱽᱨᱟᱹ ᱠᱚ ᱡᱟᱛᱮ ᱱᱚᱣᱟ ᱴᱤᱰᱤᱯᱤ ᱠᱚᱞᱮᱡᱽ, ᱨᱟᱱᱤᱜᱚᱸᱡᱽ ᱴᱤᱰᱤᱯᱤ ᱠᱚᱞᱮᱡᱽ ᱨᱮ ᱟᱞᱚ ᱠᱚ ᱯᱟᱲᱦᱟᱣ ᱫᱟᱲᱮᱭᱟᱜᱼᱟ, ᱚᱱᱟ ᱠᱷᱟᱹᱛᱤᱨ ᱛᱮ ᱱᱚᱰᱮ ᱯᱚᱴᱷᱚᱱ ᱯᱟᱴᱷᱚᱱ ᱜᱮ ᱵᱚᱱᱫᱚ ᱛᱟᱦᱮᱱ ᱢᱟ, ᱩᱱᱠᱩᱣᱟᱜ ᱢᱤᱫᱴᱮᱱ ᱥᱚᱲᱚᱡᱚᱱᱛᱨᱚ ᱦᱩᱭ ᱫᱟᱲᱮᱭᱟᱜᱼᱟ᱾ ᱱᱚᱣᱟ ᱥᱚᱲᱚᱡᱚᱱᱛᱨᱚ ᱛᱟᱞᱟ ᱨᱮᱫᱚ ᱚᱠᱚᱭ ᱢᱮᱱᱟᱜ ᱠᱚᱣᱟ, ᱱᱚᱣᱟ ᱫᱚ ᱞᱟᱹᱭ ᱦᱚᱸ ᱵᱟᱵᱚᱱ ᱞᱟᱹᱭ ᱫᱟᱲᱮᱭᱟᱜᱼᱟ᱾ ᱡᱩᱫᱤ ᱥᱟᱹᱨᱤᱜᱮ ᱩᱱᱤ ᱯᱩᱞᱤᱥ ᱚᱯᱷᱤᱥᱟᱨ ᱠᱟᱱᱟᱭ, ᱮᱸᱰᱮᱠᱷᱟᱡ ᱫᱚ ᱟᱹᱰᱤ ᱱᱟᱯᱟᱭ ᱟᱵᱚ ᱯᱟᱦᱴᱟ ᱥᱮᱫ ᱠᱷᱚᱡ ᱦᱚᱸ, ᱟᱨ ᱱᱚᱣᱟ ᱡᱟᱦᱟᱸ ᱛᱤᱦᱤᱧ ᱱᱚᱰᱮ ᱚᱱᱚᱥᱚᱱ ᱫᱷᱚᱨᱢᱚᱜᱷᱚᱴ ᱪᱟᱞᱟᱜ ᱠᱟᱱᱟ, ᱱᱩᱠᱩ ᱯᱟᱦᱴᱟ ᱥᱮᱫ ᱠᱷᱚᱱ ᱦᱚᱸ᱾ ᱟᱨ ᱫᱤᱥᱩᱣᱟᱹ ᱠᱚ ᱥᱟᱱᱟᱢ ᱠᱚᱜᱮ ᱱᱮᱦᱚᱨ ᱛᱟᱦᱮᱱ ᱠᱟᱱᱟ, ᱟᱵᱚ ᱯᱟᱲᱦᱟᱣ ᱨᱮᱭᱟᱝ ᱟᱹᱰᱤ ᱡᱟᱭᱜᱟ ᱨᱮ ᱦᱚᱠ ᱟᱹᱭᱫᱟᱹᱨᱤ ᱠᱷᱚᱱᱟᱜ ᱵᱚᱱ ᱵᱚᱧᱪᱤᱛᱚᱜ ᱠᱟᱱᱟ ᱵᱚᱱ, ᱚᱱᱟ ᱠᱚ ᱦᱚᱠ ᱟᱹᱭᱫᱟᱹᱨᱤ ᱪᱮᱫ ᱞᱮᱠᱟ ᱠᱟᱛᱮ ᱵᱚᱱ ᱧᱟᱢ ᱢᱟᱵᱚᱱ, ᱯᱟᱲᱦᱟᱣ ᱫᱟᱲᱮᱭᱟᱜᱼᱟ ᱵᱚᱱ᱾ ᱟᱨ ᱢᱟᱫᱟᱨ ᱴᱟᱝ ᱛᱮ, ᱡᱟᱦᱟᱸ ᱫᱚ ᱟᱭᱳ ᱟᱲᱟᱝ ᱛᱮ ᱯᱟᱲᱦᱟᱣ ᱨᱮᱭᱟᱝ ᱠᱟᱛᱷᱟ ᱵᱚᱱ ᱞᱟᱹᱭᱫᱟ, ᱱᱚᱣᱟ ᱟᱭᱳ ᱟᱲᱟᱝ ᱛᱮ ᱡᱟᱛᱮ ᱵᱚᱱ ᱯᱟᱲᱦᱟᱣ ᱫᱟᱲᱮᱭᱟᱜᱼᱟ, ᱚᱱᱟ ᱠᱷᱟᱹᱛᱤᱨ ᱛᱮ ᱟᱯᱮ ᱠᱚ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱱᱚᱜᱼᱚᱭ ᱡᱮ ᱛᱤᱦᱤᱧ 8 ᱛᱟᱹᱨᱤᱠᱷ ᱠᱟᱱᱟ ᱡᱩᱞᱟᱭ ᱨᱮᱭᱟᱝ, ᱛᱤᱦᱤᱧ ᱠᱷᱚᱡ ᱮᱛᱚᱦᱚᱵ ᱟᱠᱟᱱᱟ ᱱᱚᱰᱮᱱᱟᱜ ᱡᱟᱦᱟᱸ ᱱᱚᱣᱟ ᱚᱱᱚᱥᱚᱱ ᱫᱷᱚᱨᱢᱚᱜᱷᱚᱴ ᱠᱚᱨᱢᱚᱥᱩᱪᱤ᱾ ᱡᱩᱫᱤ ᱯᱚᱥᱪᱤᱢ ᱵᱚᱨᱫᱷᱚᱢᱟᱱ ᱡᱟᱦᱟᱸ ᱫᱚ ᱠᱟᱡᱤ ᱱᱚᱡᱨᱩᱞ ᱤᱭᱩᱱᱤᱵᱷᱟᱨᱥᱤᱴᱤ ᱢᱮᱱᱟᱜᱼᱟ, ᱠᱟᱡᱤ ᱱᱚᱡᱨᱩᱞ ᱤᱭᱩᱱᱤᱵᱷᱟᱨᱥᱤᱴᱤ ᱨᱮᱱ ᱡᱟᱦᱟᱸᱭ ᱱᱚᱣᱟ ᱤᱭᱩᱱᱤᱵᱷᱟᱨᱥᱤᱴᱤ ᱠᱚ ᱠᱷᱚᱱᱟᱜ ᱪᱟᱪᱞᱟᱣ ᱞᱟᱹᱜᱤᱫ ᱠᱚᱢᱤᱴᱤ ᱠᱚ ᱢᱮᱱᱟᱜ ᱠᱚᱣᱟ, ᱩᱱᱠᱩ ᱥᱟᱶ ᱥᱟᱶᱛᱮ ᱱᱚᱣᱟ ᱯᱚᱥᱪᱤᱢ ᱵᱚᱨᱫᱷᱚᱢᱟᱱ ᱨᱮᱱ ᱟᱨᱚ ᱚᱱᱠᱟᱱ ᱠᱚᱢᱤᱴᱤ ᱠᱚ ᱡᱟᱦᱟᱸᱭ ᱠᱚ ᱢᱮᱱᱟᱜ ᱠᱚᱣᱟ, ᱩᱱᱠᱩ ᱠᱚ ᱡᱩᱫᱤ ᱱᱚᱣᱟ ᱟᱵᱚᱣᱟᱜ ᱡᱟᱦᱟᱸ ᱠᱟᱹᱢᱤ ᱦᱚᱨᱟ ᱥᱮ ᱱᱚᱰᱮᱱᱟᱜ ᱯᱚᱴᱷᱚᱱ ᱯᱟᱴᱷᱚᱱ ᱵᱟᱝ ᱠᱚ ᱪᱟᱹᱞᱩᱭᱟ, ᱱᱚᱣᱟ ᱟᱱᱫᱳᱞᱚᱱ ᱵᱨᱤᱦᱚᱛᱛᱚᱨ ᱟᱱᱫᱳᱞᱚᱱ ᱥᱮᱫ ᱪᱟᱞᱟᱜᱼᱟ᱾ ᱟᱨ ᱱᱚᱣᱟ ᱵᱟᱝ ᱥᱚᱢᱟᱫᱷᱟᱱ ᱞᱮᱱᱠᱷᱟᱱ ᱟᱨᱚ ᱛᱤᱱᱟᱹᱜ ᱞᱟᱹᱴᱩ ᱟᱱᱫᱳᱞᱚᱱ ᱡᱮ ᱪᱟᱞᱟᱜᱼᱟ, ᱚᱱᱟ ᱦᱚᱸ ᱠᱳᱱᱳ ᱴᱷᱤᱠ ᱴᱷᱤᱠᱟᱹᱱᱟ ᱵᱟᱹᱱᱩᱜᱼᱟ᱾ ᱚᱱᱟ ᱠᱷᱟᱹᱛᱤᱨ ᱛᱮ ᱟᱯᱮ ᱥᱟᱱᱟᱢ ᱠᱚᱴᱷᱮᱱ ᱱᱮᱦᱚᱨ ᱛᱟᱦᱮᱸᱭᱮᱱᱟ ᱡᱮ ᱟᱯᱮ ᱡᱟᱦᱟᱸ ᱨᱮᱜᱮ ᱯᱮ ᱛᱟᱦᱮᱱᱟ ᱯᱮ, ᱱᱚᱰᱮ 9ᱴᱟ ᱠᱷᱚᱱᱟᱜ 5ᱴᱟ ᱫᱷᱟᱹᱵᱤᱡ ᱯᱨᱚᱛᱤᱫᱤᱱ ᱜᱮ ᱪᱟᱞᱟᱜ ᱠᱟᱱᱟ ᱱᱚᱣᱟ ᱚᱱᱚᱥᱚᱱ ᱫᱷᱚᱨᱢᱚᱜᱷᱚᱴ᱾ ᱚᱱᱚᱥᱚᱱ ᱫᱷᱚᱨᱢᱚᱜᱷᱚᱴ ᱨᱮᱵᱚᱱ ᱥᱮᱴᱮᱨᱚᱜᱼᱟ ᱵᱚᱱ, ᱪᱮᱫᱟᱜ ᱥᱮ ᱟᱵᱚ ᱥᱟᱱᱟᱢ ᱠᱚ ᱢᱤᱫ ᱥᱟᱶ ᱛᱮᱵᱚᱱ ᱥᱮᱴᱮᱨ ᱞᱮᱱᱠᱷᱟᱱ ᱟᱵᱚᱣᱟᱜ ᱡᱟᱦᱟᱸ ᱡᱩᱢᱤᱫ ᱫᱟᱲᱮ, ᱚᱱᱟ ᱡᱩᱢᱤᱫ ᱫᱟᱲᱮ ᱧᱮᱞ ᱠᱟᱛᱮᱫ ᱦᱚᱸ ᱱᱚᱣᱟ ᱥᱩᱨ ᱥᱩᱯᱩᱨ ᱨᱮᱱ ᱥᱮ ᱠᱤᱪᱷᱩ ᱡᱟᱦᱟᱸᱭ ᱱᱩᱠᱩ ᱦᱚᱲ ᱡᱟᱦᱟᱸ ᱞᱮᱠᱟᱱ ᱚᱥᱟᱢᱯᱨᱚᱫᱤᱠ ᱥᱮ ᱡᱟᱦᱟᱱᱟᱜ ᱵᱚᱱ ᱞᱟᱹᱭᱟᱵᱚᱱ ᱱᱚᱝᱠᱟᱱᱟᱜ ᱡᱮ ᱫᱩᱨᱜᱷᱚᱴᱚᱱᱟ ᱜᱷᱚᱴᱟᱣ ᱨᱮᱭᱟᱜ ᱠᱚ ᱪᱮᱥᱴᱟᱭᱮᱫᱟ ᱠᱚ, ᱱᱚᱣᱟ ᱠᱚᱦᱚᱸ ᱵᱟᱝ ᱠᱚ ᱜᱷᱚᱴᱟᱣ ᱫᱟᱲᱮᱭᱟᱜᱼᱟ ᱠᱚ᱾ ᱟᱵᱚᱣᱟᱜ ᱡᱩᱢᱤᱫ ᱧᱮᱞ ᱨᱮᱭᱟᱜ ᱟᱹᱰᱤ ᱡᱚᱛᱷᱟᱛ ᱚᱠᱛᱚ ᱠᱟᱱᱟ᱾ ᱟᱨ ᱱᱮᱥ ᱡᱟᱦᱟᱸ ᱞᱮᱠᱟ ᱠᱤᱪᱷᱩ ᱫᱤᱱ ᱞᱟᱦᱟ ᱜᱮ 30ᱥᱮ ᱡᱩᱱ ᱦᱩᱞ ᱢᱟᱦᱟ ᱪᱟᱞᱟᱣᱱᱟ, ᱱᱚᱣᱟ ᱦᱚᱸ ᱱᱤᱛᱚᱜ ᱱᱚᱰᱮᱱᱟᱜ ᱡᱟᱦᱟᱸ ᱟᱵᱚᱣᱟᱜ ᱮᱴᱠᱮᱴᱚᱬᱮ ᱨᱮᱭᱟᱜ ᱠᱟᱛᱷᱟ ᱵᱚᱱ ᱞᱟᱹᱭ ᱠᱟᱫᱟ, ᱮᱴᱠᱮᱴᱚᱬᱮ ᱠᱷᱚᱱᱟᱜ ᱜᱮ ᱢᱤᱫᱴᱮᱡ ᱦᱩᱞ ᱨᱮᱭᱟᱜ ᱦᱩᱝᱠᱟᱹᱨ ᱩᱪᱤᱛ ᱠᱟᱱ ᱛᱟᱵᱚᱱᱟ᱾ ᱢᱟ ᱛᱚᱵᱮ ᱫᱤᱥᱩᱣᱟᱹ ᱠᱚ ᱥᱟᱱᱟᱢ ᱠᱚᱴᱷᱮᱱ ᱱᱮᱦᱚᱨ ᱛᱟᱦᱮᱸᱭᱮᱱᱟ, ᱥᱩᱨ ᱥᱩᱯᱩᱨ ᱨᱮᱱ ᱟᱥᱟᱱᱥᱳᱞ, ᱫᱩᱨᱜᱟᱯᱩᱨ, ᱨᱟᱱᱤᱜᱚᱸᱡᱽ, ᱡᱟᱢᱩᱲᱤᱭᱟ, ᱥᱟᱱᱟᱢ ᱴᱚᱴᱷᱟ ᱨᱮᱱ ᱜᱮ ᱥᱮ ᱥᱟᱱᱟᱢ ᱫᱤᱠ ᱨᱮᱱ ᱜᱮ ᱡᱟᱦᱟᱸ ᱛᱤᱱᱟᱹᱜ ᱜᱮ ᱥᱟᱱᱛᱟᱲ ᱠᱚ ᱢᱮᱱᱟᱜ ᱵᱚᱱᱟ, ᱥᱟᱱᱟᱢ ᱠᱚᱜᱮ ᱫᱤᱱᱟᱹᱢ ᱜᱮ 9ᱴᱟ ᱠᱷᱚᱱᱟᱜ 5ᱴᱟ ᱫᱷᱟᱹᱵᱤᱡ ᱱᱚᱣᱟ ᱚᱱᱚᱥᱚᱱ ᱫᱷᱚᱨᱢᱚᱜᱷᱚᱴ ᱠᱚᱨᱢᱚᱥᱩᱪᱤ ᱪᱟᱞᱟᱜ ᱠᱟᱱᱟ᱾ ᱱᱚᱰᱮ ᱵᱚᱱ ᱥᱮᱴᱮᱨᱚᱜᱼᱟ, ᱥᱮᱴᱮᱨ ᱠᱟᱛᱮ ᱱᱚᱣᱟ ᱚᱱᱚᱥᱚᱱ ᱠᱚᱨᱢᱚᱥᱩᱪᱤ ᱵᱚᱱ ᱞᱟᱦᱟ ᱥᱮᱫ ᱵᱚᱱ ᱤᱫᱤᱭᱟᱵᱚᱱ ᱟᱨ ᱟᱵᱚᱣᱟᱜ ᱟᱭᱳ ᱟᱲᱟᱝ ᱛᱮ ᱯᱟᱲᱦᱟᱣ ᱨᱮᱭᱟᱜ ᱦᱚᱠ ᱟᱹᱭᱫᱟᱹᱨᱤ ᱵᱚᱱ ᱧᱟᱢ ᱢᱟ, ᱚᱱᱟ ᱞᱟᱹᱜᱤᱫ ᱵᱚᱱ ᱞᱟᱹᱲᱦᱟᱹᱭᱟ᱾ ᱚᱱᱟ ᱞᱟᱹᱜᱤᱫ ᱛᱮ ᱱᱚᱣᱟ ᱡᱟᱦᱟᱸ ᱚᱱᱚᱥᱚᱱ ᱫᱷᱚᱨᱢᱚ ᱠᱚ ᱥᱟᱯᱲᱟᱣ ᱟᱠᱟᱫᱟ ᱠᱚ᱾ ᱱᱩᱠᱩ ᱥᱟᱯᱲᱟᱣᱤᱭᱟᱹ ᱠᱚ ᱥᱟᱱᱟᱢ ᱠᱚᱜᱮ ᱟᱭᱢᱟ ᱟᱭᱢᱟ ᱥᱟᱨᱦᱟᱣ, ᱦᱩᱞ ᱡᱚᱦᱟᱨ᱾ ᱱᱚᱣᱟ ᱚᱱᱚᱥᱚᱱ ᱫᱚ ᱨᱮᱞᱤ ᱚᱱᱚᱥᱚᱱ, ᱡᱚᱛᱚᱫᱤᱱ ᱵᱟᱝ ᱯᱚᱨᱡᱚᱱᱛᱚ ᱱᱚᱣᱟ ᱠᱚᱞᱮᱡᱽ ᱠᱚᱨᱛᱨᱤᱯᱚᱠᱠᱷᱚ ᱱᱚᱣᱟ ᱟᱞᱮᱭᱟᱜ ᱫᱟᱹᱵᱤ ᱠᱚ ᱢᱟᱱᱟᱣ ᱵᱟᱛᱟᱣ ᱮᱫᱟ, ᱚᱨᱛᱷᱟᱛ ᱦᱩᱭᱩᱜ ᱠᱟᱱᱟ ᱱᱚᱰᱮ ᱥᱟᱱᱛᱟᱲᱤ ᱵᱤᱵᱷᱟᱜᱽ ᱪᱟᱹᱞᱩ ᱠᱟᱛᱮ ᱟᱵᱚ ᱥᱟᱱᱛᱟᱲᱤ ᱛᱮ ᱪᱤᱠᱤ ᱛᱮ ᱚᱞᱚᱜ ᱯᱟᱲᱦᱟᱣ ᱵᱟᱠᱚ ᱮᱛᱚᱦᱚᱵ ᱮᱫᱟ, ᱛᱚᱛᱚ ᱫᱤᱱ ᱯᱚᱨᱡᱚᱱᱛᱚ ᱱᱮᱜᱼᱮ ᱱᱤᱭᱟᱹ ᱠᱟᱛᱷᱟ ᱵᱟᱠᱚ ᱮᱢᱟ ᱞᱮᱭᱟ, ᱛᱚᱛᱚ ᱫᱤᱱ ᱯᱚᱨᱡᱚᱱᱛᱚ ᱦᱩᱭᱩᱜ ᱠᱟᱱᱟ ᱟᱞᱮ ᱱᱚᱣᱟ ᱚᱱᱚᱥᱚᱱ ᱫᱚᱞᱮ ᱪᱟᱞᱟᱣ ᱤᱫᱤᱭᱟ᱾ ᱟᱫᱚ ᱱᱤᱭᱟᱹ ᱫᱚ ᱦᱩᱭᱩᱜ ᱠᱟᱱᱟ, ᱛᱮᱦᱮᱧ ᱫᱤᱱ ᱫᱚ ᱦᱩᱭᱩᱜ ᱠᱟᱱᱟ ᱯᱳᱭᱞᱳ ᱫᱤᱱ ᱚᱱᱚᱥᱚᱱ ᱨᱮᱱᱟᱜ᱾ ᱱᱚᱣᱟ ᱢᱟᱲᱟᱝ ᱨᱮ 28ᱥᱮ ᱡᱩᱱ ᱛᱟᱹᱨᱤᱠᱷ ᱨᱮ ᱡᱟᱦᱟᱸ ᱰᱮᱯᱩᱴᱮᱥᱚᱱ ᱦᱩᱭ ᱞᱮᱱᱟ, ᱩᱱ ᱨᱮᱜᱮ ᱱᱚᱣᱟ ᱵᱟᱨᱛᱟ ᱫᱚ ᱮᱢ ᱦᱩᱭ ᱞᱮᱱᱟ 2 ᱛᱟᱹᱨᱤᱠᱷ ᱨᱮ᱾ ᱛᱚ 2 ᱛᱟᱹᱨᱤᱠᱷ ᱨᱮᱫᱚ ᱵᱟᱝ ᱦᱩᱭ ᱠᱟᱱᱟ, 8 ᱛᱟᱹᱨᱤᱠᱷ ᱛᱮᱦᱮᱧ ᱦᱩᱭᱩᱜ ᱠᱟᱱᱟ ᱯᱳᱭᱞᱳ ᱱᱚᱣᱟ ᱨᱮᱞᱤ ᱚᱱᱚᱥᱚᱱ ᱪᱟᱞᱟᱜ ᱠᱟᱱᱟ᱾ ᱟᱫᱚ ᱜᱚᱴᱟ ᱫᱤᱥᱚᱢ ᱨᱮᱱ ᱡᱟᱦᱟᱸᱭ ᱟᱵᱚ ᱜᱟᱛᱮ ᱜᱟᱶᱛᱟ, ᱡᱟᱦᱟᱸᱭ ᱥᱚᱝᱜᱚᱴᱷᱚᱱ ᱠᱚ ᱦᱮᱱᱟᱜ ᱠᱚᱣᱟ, ᱟᱫᱚ ᱥᱟᱱᱟᱢ ᱠᱚᱛᱚ ᱵᱟᱠᱚ ᱵᱟᱲᱟᱭᱟ ᱡᱮ ᱱᱚᱣᱟ ᱟᱱᱫᱳᱞᱚᱱ ᱚᱠᱟ ᱰᱟᱦᱟᱨ ᱛᱮ, ᱚᱠᱟ ᱥᱮᱫ ᱮ ᱛᱟᱲᱟᱢ ᱞᱟᱹᱜᱤᱫᱚᱜ ᱠᱟᱱᱟ᱾ ᱟᱫᱚ ᱱᱚᱜᱼᱚᱭ ᱛᱮᱦᱮᱧ ᱠᱚ ᱧᱮᱞ ᱮᱫᱟ ᱥᱮ ᱠᱚ ᱟᱸᱡᱚᱢ ᱮᱫᱟ ᱥᱳᱥᱟᱞ ᱢᱤᱰᱤᱭᱟ ᱛᱟᱞᱟᱛᱮ, ᱟᱯᱮ ᱠᱚ ᱛᱟᱞᱟᱛᱮ, ᱛᱚ ᱥᱟᱱᱟᱢ ᱠᱚᱴᱷᱮᱡ ᱜᱮ, ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚᱴᱷᱮᱡ ᱫᱤᱥᱚᱢ ᱟᱹᱫᱤᱵᱟᱹᱥᱤ ᱜᱟᱶᱛᱟ, ᱯᱷᱟᱭᱤᱴ ᱯᱷᱚᱨ ᱢᱟᱫᱟᱨ ᱴᱟᱝ ᱡᱟᱦᱟᱸ ᱥᱚᱝᱜᱚᱴᱷᱚᱱ ᱥᱮ ᱠᱚᱞᱞᱟᱱ ᱥᱚᱢᱤᱛᱤ ᱯᱟᱦᱴᱟ ᱠᱷᱚᱡ ᱥᱟᱱᱟᱢ ᱜᱟᱛᱮ ᱜᱟᱶᱛᱟ ᱥᱚᱝᱜᱚᱴᱷᱚᱱ ᱯᱟᱦᱴᱟ ᱨᱮᱜᱮ ᱱᱮᱦᱚᱨ, ᱱᱚᱣᱟ ᱫᱚ ᱦᱩᱭᱩᱜ ᱠᱟᱱᱟ ᱨᱟᱱᱤᱜᱚᱸᱡᱽ ᱠᱚᱞᱮᱡᱽ ᱨᱮ ᱥᱟᱱᱛᱟᱲᱤ ᱵᱤᱵᱷᱟᱜᱽ ᱪᱟᱹᱞᱩ ᱱᱮᱜ ᱱᱤᱭᱟᱹ ᱫᱟᱹᱵᱤ ᱜᱮ ᱵᱟᱝ, ᱟᱞᱮᱭᱟᱜ ᱫᱟᱹᱵᱤ ᱫᱚ ᱦᱩᱭᱩᱜ ᱠᱟᱱᱟ ᱜᱚᱴᱟ ᱨᱟᱡᱽᱡᱚ ᱨᱮ ᱟᱵᱚ ᱡᱟᱦᱟᱸ ᱢᱟᱱᱮ ᱟᱭᱳ ᱟᱲᱟᱝ ᱛᱮ ᱚᱞᱚᱜ ᱯᱟᱲᱦᱟᱣ ᱥᱟᱱᱟᱢ ᱠᱚᱞᱮᱡᱽ ᱨᱮ ᱥᱟᱱᱟᱢ ᱵᱤᱵᱷᱟᱜᱽ ᱨᱮ ᱪᱟᱹᱞᱩᱜ ᱢᱟ, ᱱᱮᱜᱼᱮ ᱱᱤᱭᱟᱹ ᱫᱟᱹᱵᱤ ᱞᱮ ᱥᱟᱢᱟᱝ ᱨᱮᱞᱮ ᱫᱚᱦᱚᱭᱮᱫᱟ᱾ ᱟᱫᱚ ᱚᱱᱟ ᱠᱷᱟᱹᱛᱤᱨ ᱡᱟᱦᱟᱸᱭ ᱜᱟᱛᱮ ᱜᱟᱶᱛᱟ ᱥᱚᱝᱜᱚᱴᱷᱚᱱ ᱦᱮᱱᱟᱜ ᱠᱚᱣᱟ, ᱩᱱᱠᱩ ᱫᱚ ᱱᱚᱰᱮ ᱠᱚ ᱜᱚᱲᱚ ᱟᱞᱮᱭᱟ ᱥᱮ ᱵᱟᱠᱚ ᱜᱚᱲᱚ ᱟᱞᱮᱭᱟ, ᱮᱠᱵᱟᱨᱮ ᱦᱩᱭᱩᱜ ᱠᱟᱱᱟ ᱥᱚᱥᱚᱨᱤᱨ ᱛᱮ, ᱵᱟᱝᱠᱷᱟᱡ ᱠᱟᱹᱣᱰᱤ ᱛᱮ, ᱚᱱᱟ ᱫᱚ ᱦᱩᱭᱩᱜ ᱠᱟᱱᱟ ᱟᱠᱚᱣᱟᱜ ᱵᱤᱵᱮᱠ, ᱟᱠᱚᱣᱟᱜ ᱦᱩᱭᱩᱜ ᱠᱟᱱᱟ ᱢᱚᱱᱮᱛᱮ ᱡᱟᱦᱟᱸᱭ ᱞᱟᱹᱭᱟ ᱚᱱᱟ ᱠᱚ ᱠᱚᱨᱟᱣᱟ᱾ ᱛᱚᱵᱮ ᱱᱮᱜ ᱱᱤᱭᱟᱹ ᱱᱮᱦᱚᱨ ᱫᱚ ᱛᱟᱦᱮᱱ ᱠᱟᱱᱟ, ᱱᱮᱜ ᱱᱤᱭᱟᱹ ᱟᱱᱫᱳᱞᱚᱱ ᱡᱟᱛᱮ ᱜᱚᱴᱟ ᱨᱟᱡᱽᱡᱚ ᱨᱮ ᱪᱷᱩᱲᱭᱟᱹᱜ ᱢᱟ, ᱱᱮᱜ ᱱᱤᱭᱟᱹ ᱫᱟᱹᱵᱤ ᱥᱟᱢᱟᱝ ᱨᱮ ᱫᱚᱦᱚ ᱠᱟᱛᱮ ᱥᱟᱱᱟᱢ ᱜᱟᱛᱮ ᱜᱟᱶᱛᱟ ᱠᱚ ᱟᱱᱫᱳᱞᱚᱱ ᱨᱮᱠᱚ ᱡᱷᱟᱯᱟᱜ ᱢᱟ᱾ দিতে হবে, দিতে হবে, করতে হবে, করতে হবে, ᱱᱮᱜ ᱱᱤᱭᱟᱹ ᱥᱞᱳᱜᱟᱱ ᱫᱚ ᱟᱹᱰᱤ ᱫᱤᱱ ᱵᱚᱱ ᱮᱢ ᱟᱠᱟᱫᱟ᱾ ᱱᱤᱛᱚᱜ ᱫᱚ ᱞᱟᱹᱲᱦᱟᱹᱭ ᱨᱮᱱᱟᱜ ᱫᱤᱱ᱾ ᱛᱮᱦᱮᱧ 8 ᱡᱩᱞᱟᱭ, ᱥᱤᱫᱩ, ᱠᱟᱹᱱᱦᱩ, ᱪᱟᱸᱫᱽ, ᱵᱷᱳᱭᱨᱚᱵ, ᱯᱷᱩᱞᱳ, ᱡᱷᱟᱱᱳ, ᱱᱤᱭᱟᱹ ᱜᱮᱠᱚ ᱥᱮᱬᱟ ᱦᱚᱴᱚ ᱟᱠᱟᱫ ᱵᱚᱱᱟ, ᱞᱟᱹᱲᱦᱟᱹᱭ ᱠᱟᱛᱮᱫ ᱚᱫᱷᱤᱠᱟᱨ ᱟᱹᱫᱟᱹᱭ ᱦᱩᱭᱩᱜᱼᱟ᱾ ᱟᱨ ᱚᱱᱟ ᱞᱟᱹᱲᱦᱟᱹᱭ ᱨᱮ ᱫᱤᱥᱚᱢ ᱟᱹᱫᱤᱵᱟᱹᱥᱤ ᱜᱟᱶᱛᱟ, ᱯᱷᱟᱭᱤᱵᱷ ᱯᱚᱰ ᱢᱟᱫᱟᱨ ᱴᱟᱝ ᱟᱨ ᱠᱚᱞᱭᱟᱱ ᱥᱚᱢᱤᱛᱤ ᱛᱮᱦᱮᱧ ᱥᱮᱴᱮᱨ ᱦᱮᱱᱟᱜ ᱠᱚᱣᱟ᱾ ᱟᱞᱮ ᱱᱚᱜᱼᱚᱭ ᱦᱩᱭᱩᱜ ᱠᱟᱱᱟ ᱡᱳᱣᱛᱷᱚ ᱠᱚᱨᱢᱚᱥᱩᱪᱤ ᱞᱮ ᱯᱟᱞᱚᱱ ᱠᱮᱫᱟ᱾ ᱚᱱᱠᱟᱜᱮ ᱥᱟᱱᱟᱢ ᱠᱚᱴᱷᱮᱱ ᱱᱮᱦᱚᱨ ᱞᱮ ᱫᱚᱦᱚᱭᱮᱫᱟ ᱡᱮ ᱱᱚᱜᱼᱚ ᱱᱚᱣᱟ ᱟᱱᱫᱳᱞᱚᱱ ᱨᱮ ᱥᱟᱱᱟᱢ ᱠᱚᱵᱚᱱ ᱥᱟᱢᱤᱞᱚᱜ ᱢᱟ, ᱥᱟᱱᱟᱢ ᱠᱚ ᱜᱚᱲᱚ ᱜᱚᱯᱚᱲᱚ ᱛᱟᱞᱟ ᱛᱮᱜᱮ ᱟᱵᱚ ᱦᱩᱭᱩᱜ ᱠᱟᱱᱟ ᱡᱟᱦᱟᱸ ᱟᱭᱳ ᱟᱲᱟᱝ ᱛᱮ ᱚᱞᱚᱜ ᱯᱟᱲᱦᱟᱣ, ᱱᱮᱜᱼᱮ ᱱᱤᱭᱟᱹ ᱥᱮᱬᱟ ᱨᱮᱱᱟᱜ ᱫᱟᱣ ᱡᱟᱛᱮ ᱨᱟᱡᱽᱡᱚ ᱥᱚᱨᱠᱟᱨ, ᱚᱨᱛᱷᱟᱛ ᱟᱵᱚ ᱨᱟᱡᱽᱡᱚ ᱨᱮ ᱡᱟᱦᱟᱸᱭ ᱢᱚᱱᱛᱨᱤ ᱦᱮᱱᱟᱭᱟ ᱢᱚᱢᱚᱛᱟ ᱵᱟᱱᱟᱨᱡᱤ, ᱱᱩᱭ ᱴᱷᱮᱱ ᱵᱟᱨᱛᱟ ᱡᱟᱛᱮ ᱵᱚᱱ ᱵᱷᱮᱡᱟ ᱫᱟᱲᱮᱭᱟᱜ ᱢᱟ, ᱱᱩᱭᱟᱜ ᱴᱚᱱᱚᱠ ᱡᱟᱛᱮ ᱵᱚᱱ ᱞᱟᱲᱟᱣ ᱫᱟᱲᱮᱭᱟᱜ ᱢᱟ᱾ ᱱᱤᱨᱵᱟᱪᱚᱱ ᱦᱮᱡ ᱞᱮᱱᱠᱷᱟᱱ ᱡᱮ ᱟᱢᱤ ᱟᱹᱫᱤᱵᱟᱹᱥᱤᱫᱮᱨ ᱫᱚᱨᱚᱫᱤ, ᱱᱮᱜᱼᱮ ᱱᱤᱭᱟᱹ ᱠᱟᱛᱷᱟ ᱢᱚᱢᱚᱛᱟ ᱵᱟᱱᱟᱨᱡᱤ ᱞᱟᱹᱭᱟᱭ᱾ ᱛᱚ ᱱᱮᱜᱼᱮ ᱱᱤᱝᱠᱟᱹ ᱟᱵᱚ ᱡᱮ ᱦᱩᱭᱩᱜ ᱠᱟᱱᱟ ᱵᱚᱧᱪᱚᱱᱟᱭᱮᱫ ᱵᱚᱱᱟᱭ, ᱟᱵᱚ ᱡᱮ ᱦᱩᱭᱩᱜ ᱠᱟᱱᱟ ᱚᱱᱟ ᱴᱳᱯ ᱩᱫᱩᱜ ᱠᱟᱛᱮ ᱫᱚᱦᱚ ᱟᱠᱟᱫ ᱵᱚᱱᱟᱭ, ᱱᱤᱭᱟᱹ ᱵᱟᱨᱛᱟ ᱜᱮ ᱦᱩᱭᱩᱜ ᱠᱟᱱᱟ ᱢᱚᱢᱚᱛᱟ ᱵᱟᱱᱟᱨᱡᱤ ᱴᱷᱮᱱ ᱵᱚᱱ ᱵᱷᱮᱡᱟᱭᱟ᱾ ᱟᱨ ᱱᱮᱜᱼᱮ ᱱᱤᱭᱟᱹ ᱠᱟᱛᱷᱟ ᱢᱚᱢᱚᱛᱟ ᱵᱟᱱᱟᱨᱡᱤ ᱴᱷᱮᱱ ᱱᱮᱦᱚᱨ ᱛᱟᱦᱮᱱ ᱠᱟᱱᱟ ᱡᱮ ᱛᱮᱦᱮᱧ ᱦᱩᱭᱩᱜ ᱠᱟᱱᱟ ᱨᱟᱱᱤᱜᱚᱸᱡᱽ ᱠᱚᱞᱮᱡᱽ ᱨᱮ ᱡᱟᱦᱟᱸ ᱦᱩᱭᱩᱜ ᱠᱟᱱᱟ ᱵᱤᱠᱟᱥ ᱵᱷᱚᱵᱚᱱ ᱠᱷᱚᱱ ᱪᱮᱛᱟ ᱚᱱᱩᱢᱳᱫᱚᱱ ᱧᱟᱢ ᱟᱠᱟᱱᱟ, ᱛᱟᱨᱯᱚᱨᱮ ᱦᱚᱸ ᱱᱚᱰᱮ ᱵᱟᱠᱚ ᱪᱟᱹᱞᱩᱭᱮᱫᱟ᱾ ᱱᱚᱜᱼᱚ ᱱᱚᱣᱟ ᱨᱮ ᱢᱮᱫ ᱞᱩᱛᱩᱨ ᱞᱟᱹᱜᱤᱫ ᱢᱚᱢᱚᱛᱟ ᱵᱟᱱᱟᱨᱡᱤ ᱴᱷᱮᱱ ᱱᱮᱦᱚᱨ ᱛᱟᱦᱮᱱ ᱠᱟᱱᱟ᱾ ᱜᱟᱯᱟ ᱦᱩᱭᱩᱜ ᱠᱟᱱᱟ ᱱᱤᱭᱟᱹ ᱴᱷᱤᱠ ᱟᱞᱮᱭᱟᱜ ᱡᱟᱦᱟᱸ ᱚᱠᱛᱚ ᱦᱮᱱᱟᱜᱼᱟ 9ᱴᱟ ᱠᱷᱚᱱ, ᱚᱱᱟ 9ᱴᱟ ᱠᱷᱚᱱ ᱜᱮ ᱦᱩᱭᱩᱜ ᱠᱟᱱᱟ ᱟᱵᱟᱨ ᱱᱚᱰᱮ ᱡᱟᱦᱟᱸ ᱡᱟᱦᱟᱸ ᱵᱞᱚᱠ ᱨᱮᱱ ᱥᱩᱥᱟᱹᱨᱤᱭᱟᱹ ᱠᱚ ᱦᱤᱡᱩᱜ ᱞᱮ ᱞᱟᱹᱭ ᱟᱠᱟᱫ ᱠᱚᱣᱟ, ᱩᱱᱠᱩ ᱠᱚ ᱦᱤᱡᱩᱜᱼᱟ, ᱚᱱᱟ ᱫᱟᱭᱤᱛᱛᱚ ᱠᱚ ᱯᱟᱞᱚᱱᱟ᱾ ᱟᱫᱚ ᱡᱚᱛᱚ ᱫᱤᱱ ᱦᱩᱭᱩᱜ ᱠᱟᱱᱟ ᱫᱟᱹᱵᱤ ᱵᱟᱝ ᱠᱚ ᱢᱟᱱᱟᱣ ᱮᱫᱟ, ᱛᱚᱛᱚ ᱫᱤᱱ ᱱᱚᱣᱟ ᱨᱤᱞᱮ ᱚᱱᱚᱥᱚᱱ ᱫᱚ ᱪᱟᱞᱟᱜ ᱜᱮᱭᱟ᱾ ᱟᱞᱮ ᱦᱩᱭᱩᱜ ᱠᱟᱱᱟ ᱟᱨᱚ ᱵᱨᱤᱦᱚᱛ ᱞᱟᱹᱲᱦᱟᱹᱭ ᱥᱮᱫ ᱞᱮ ᱪᱟᱞᱟᱜᱼᱟ᱾ ᱩᱱ ᱫᱚ ᱦᱩᱭᱩᱜ ᱠᱟᱱᱟ ᱥᱩᱫᱷᱩ ᱨᱮᱞᱮ ᱚᱱᱚᱥᱚᱱ ᱨᱮᱜᱮ ᱦᱩᱭᱩᱜ ᱠᱟᱱᱟ ᱥᱤᱢᱟᱵᱚᱫᱽᱫᱷᱚ ᱫᱚ ᱵᱟᱞᱮ ᱛᱟᱦᱮᱱᱟ᱾ ᱚᱱᱟ ᱞᱟᱹᱲᱦᱟᱹᱭ ᱫᱚ ᱚᱠᱟ ᱯᱚᱨᱡᱟᱭ ᱨᱮ ᱪᱟᱞᱟᱜᱼᱟ, ᱚᱱᱟ ᱫᱚ ᱦᱩᱭᱩᱜ ᱠᱟᱱᱟ ᱯᱨᱚᱥᱟᱥᱚᱱ ᱠᱚ ᱵᱟᱲᱟᱭ ᱧᱟᱢᱟ, ᱟᱨ ᱚᱱᱟ ᱫᱟᱭ ᱫᱚ ᱯᱨᱚᱥᱟᱥᱚᱱᱟᱜ ᱜᱮ ᱛᱟᱦᱮᱱᱟ ᱥᱮ ᱥᱚᱨᱠᱟᱨᱟᱜ ᱜᱮ ᱛᱟᱦᱮᱱᱟ᱾